ᱫᱩᱱᱤᱭᱟᱹ ᱨᱮᱱᱟᱜ ᱥᱟᱱᱟᱢ ᱠᱷᱚᱱ ᱢᱟᱨᱮ ᱯᱷᱤᱞᱢ ᱚᱠᱟᱴᱟᱜ ᱠᱟᱱᱟ? ᱜᱟᱛᱮ ᱠᱚ, ᱛᱤᱦᱤᱧ ᱟᱵᱚ ᱡᱟᱦᱟᱸ ᱯᱷᱤᱞᱢ ᱨᱮ ᱦᱤᱨᱳ ᱚᱴᱟᱝᱚᱜ ᱵᱚᱱ ᱧᱮᱞᱮ ᱠᱟᱱᱟ, ᱯᱩᱨᱟᱹ ᱫᱩᱱᱤᱭᱟᱹ ᱢᱤᱫᱴᱮᱡ ᱥᱠᱨᱤᱱ ᱨᱮᱜᱮ ᱥᱤᱢᱴᱟ ᱦᱩᱣᱟ ᱵᱚᱱ ᱧᱮᱞ ᱧᱟᱢ ᱮᱫᱟ᱾ ᱜᱟᱛᱮ ᱠᱚ, ᱪᱮᱫ ᱠᱟᱹᱵᱷᱤ ᱵᱚᱱ ᱥᱚᱪ ᱠᱟᱜᱼᱟ, ᱱᱚᱣᱟ ᱯᱷᱤᱞᱢ ᱛᱤᱥ ᱠᱷᱚᱡ ᱵᱟᱱᱟᱜ ᱥᱴᱟᱨᱴ ᱠᱟᱱᱟ ᱟᱨ ᱱᱚᱣᱟ ᱨᱮᱭᱟᱜ ᱥᱩᱨᱩᱣᱟᱛ ᱚᱠᱟ ᱠᱷᱚᱱ ᱦᱩᱭᱱᱟ? ᱡᱚᱛᱚᱣᱟᱜ ᱡᱟᱱᱠᱟᱨᱤ ᱵᱚᱱ ᱵᱟᱲᱟᱭᱟ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮᱫᱚ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱨᱮ ᱵᱟᱱᱟ ᱦᱩᱣᱟ ᱯᱮ ᱛᱟᱦᱮᱱ ᱛᱟᱵᱚᱱᱟ᱾ ᱥᱤᱱᱮᱢᱟ ᱠᱷᱚᱡ ᱞᱟᱦᱟ ᱨᱮᱱᱟᱜ ᱫᱩᱱᱤᱭᱟᱹ ᱫᱚ ᱪᱮᱫ ᱞᱮᱠᱟ ᱛᱟᱦᱮᱸ ᱞᱮᱱᱟ? 19ᱣᱤ ᱥᱚᱛᱟᱵᱫᱤ ᱢᱤᱫᱴᱮᱡ ᱚᱱᱠᱟᱱᱟᱜ ᱥᱚᱛᱟᱵᱫᱤ, ᱡᱟᱦᱟᱸ ᱨᱮᱫᱚ ᱵᱟᱝ ᱫᱚ ᱢᱳᱵᱟᱭᱤᱞ ᱛᱟᱦᱮᱸ ᱞᱮᱱᱟ, ᱵᱟᱝ ᱫᱚ ᱴᱤᱵᱷᱤ ᱛᱟᱦᱮᱸ ᱞᱮᱱᱟ, ᱵᱟᱝ ᱫᱚ ᱤᱱᱴᱟᱨᱱᱮᱴ ᱛᱟᱦᱮᱸ ᱞᱮᱱᱟ᱾ ᱦᱚᱲ ᱟᱠᱚᱣᱟᱜ ᱢᱚᱱᱳᱨᱚᱧᱡᱚᱱ ᱞᱟᱹᱜᱤᱫ ᱢᱮᱞᱟ, ᱱᱟᱴᱚᱠ ᱟᱨ ᱠᱟᱹᱦᱱᱤ ᱠᱚ ᱟᱸᱡᱚᱢᱮᱫ ᱛᱟᱦᱮᱱᱟ᱾ ᱞᱮᱠᱤᱱ ᱫᱷᱤᱨᱮ ᱫᱷᱤᱨᱮ ᱜᱟᱛᱮ ᱠᱚ ᱢᱤᱫᱴᱮᱡ ᱥᱟᱣᱟᱞ ᱯᱟᱭᱫᱟᱭᱮᱱᱟ, ᱟᱨ ᱚᱱᱟ ᱥᱟᱣᱟᱞ ᱫᱚ ᱦᱩᱭᱩᱜ ᱠᱟᱱᱟ, ᱪᱮᱫ ᱯᱷᱳᱴᱳ ᱠᱟᱹᱵᱷᱤᱭᱮ ᱨᱚᱲ ᱫᱟᱲᱮᱭᱟᱜᱼᱟ? ᱯᱷᱳᱴᱳ ᱠᱟᱹᱵᱷᱤ ᱪᱟᱞᱟᱜᱼᱟ? ᱱᱚᱣᱟ ᱥᱟᱣᱟᱞ ᱫᱚ ᱢᱤᱫᱴᱮᱡ ᱟᱹᱰᱤ ᱢᱟᱨᱟᱝ ᱥᱟᱣᱟᱞ ᱛᱟᱦᱮᱸ ᱞᱮᱱᱟ᱾ ᱟᱨ ᱜᱟᱛᱮ ᱠᱚ, ᱫᱷᱤᱨᱮ ᱫᱷᱤᱨᱮ ᱱᱚᱣᱟ ᱥᱟᱣᱟᱞ ᱨᱮᱱᱟᱜ ᱩᱛᱛᱚᱨ ᱵᱟᱲᱟᱭ ᱞᱟᱹᱜᱤᱫ ᱛᱮ ᱡᱟᱦᱟᱸ ᱵᱤᱜᱽᱜᱟᱱᱤᱠ ᱠᱚ ᱛᱟᱦᱮᱸ ᱞᱮᱱᱟ, ᱩᱱᱠᱩ ᱮᱠᱥᱯᱮᱨᱤᱢᱮᱱᱴ ᱠᱚ ᱥᱩᱨᱩ ᱠᱮᱫᱟ᱾ ᱟᱨ ᱢᱤᱫ ᱵᱟᱨ ᱮᱠᱥᱯᱮᱨᱤᱢᱮᱱᱴ ᱱᱚᱝᱠᱟ ᱦᱮᱡ ᱮᱱᱟ, ᱡᱟᱦᱟᱸ ᱛᱚ ᱱᱚᱝᱠᱟ ᱯᱟᱛᱟ ᱪᱟᱞᱟᱜ ᱠᱟᱱ ᱛᱟᱦᱮᱱᱟ ᱠᱤ ᱚᱱᱟ ᱨᱮᱫᱚ ᱡᱟᱦᱟᱸᱭ ᱦᱚᱲᱮ ᱧᱮᱞᱚᱜ ᱠᱟᱱᱟ, ᱩᱱᱤ ᱛᱟᱲᱟᱢ ᱫᱟᱭ, ᱪᱟᱦᱮ ᱨᱚᱲ ᱫᱟᱭ, ᱱᱚᱜᱼᱚᱭ ᱱᱚᱝᱠᱟ ᱮᱠᱥᱯᱮᱨᱤᱢᱮᱱᱴ ᱦᱮᱡ ᱪᱩᱠᱟᱹᱣ ᱠᱟᱱ ᱛᱟᱦᱮᱱᱟ᱾ ᱟᱨ ᱜᱟᱛᱮ ᱠᱚ, ᱵᱟᱫ ᱨᱮ ᱱᱚᱣᱟ ᱥᱤᱫᱷᱟᱱᱛ ᱜᱮ ᱵᱤᱜᱽᱜᱟᱱᱤᱠ ᱡᱟᱦᱟᱸ ᱠᱚ ᱮᱠᱥᱯᱮᱨᱤᱢᱮᱱᱴ ᱛᱮᱠᱚ ᱧᱟᱢ ᱞᱮᱫᱟ, ᱱᱚᱣᱟ ᱥᱤᱫᱷᱟᱱᱛ ᱜᱮ ᱢᱤᱫᱴᱮᱡ ᱥᱤᱱᱮᱢᱟ ᱵᱟᱱᱟᱣ ᱮᱱᱟ᱾ ᱫᱮᱞᱟ ᱵᱚᱱ ᱵᱟᱲᱟᱭᱟ ᱜᱟᱛᱮ ᱠᱚ, ᱟᱹᱠᱷᱤᱨ ᱪᱮᱫ ᱞᱮᱠᱟᱛᱮ ᱥᱤᱱᱮᱢᱟ ᱵᱟᱱᱟᱜ ᱥᱴᱟᱨᱴ ᱮᱱᱟ᱾ 1895, ᱡᱟᱭᱜᱟ ᱫᱚ ᱦᱩᱭᱩᱜ ᱠᱟᱱᱟ ᱯᱷᱨᱟᱱᱥ᱾ ᱯᱷᱨᱟᱱᱥ ᱨᱮᱱ ᱵᱟᱨᱭᱟ ᱵᱳᱭᱜᱟᱱᱤᱠ, ᱡᱟᱦᱟᱸᱭᱟᱜ ᱧᱩᱛᱩᱢ ᱫᱚ ᱦᱩᱭᱩᱜ ᱠᱟᱱᱟ ᱞᱩᱭᱤᱥ ᱞᱩᱢᱤᱭᱟᱨ ᱟᱨ ᱟᱜᱟᱥᱛ ᱞᱩᱢᱤᱭᱟᱨ᱾ ᱜᱟᱛᱮ ᱠᱚ, ᱱᱩᱠᱤᱱ ᱫᱚ ᱟᱹᱠᱤᱱ ᱜᱮ ᱵᱚᱭᱦᱟ ᱠᱤᱱ ᱛᱟᱦᱮᱸ ᱞᱮᱱᱟ᱾ ᱢᱤᱫᱴᱮᱡ ᱢᱮᱥᱤᱱ ᱠᱤᱱ ᱵᱮᱱᱟᱣ ᱠᱮᱫᱟ, ᱡᱟᱦᱟᱸ ᱢᱮᱥᱤᱱ ᱨᱮᱱᱟᱜ ᱧᱩᱛᱩᱢ ᱫᱚ ᱛᱟᱦᱮᱸ ᱞᱮᱱᱟ ᱥᱤᱱᱮᱢᱟᱴᱳᱜᱨᱟᱯᱷ᱾ ᱜᱟᱛᱮ ᱠᱚ, ᱱᱚᱣᱟ ᱢᱮᱥᱤᱱ ᱫᱚ ᱢᱤᱫᱴᱮᱡ ᱵᱷᱤᱰᱤᱭᱳ ᱦᱚᱸᱭ ᱨᱮᱠᱚᱨᱰ ᱫᱟᱲᱮ ᱠᱮᱭᱟ ᱟᱨ ᱵᱷᱤᱰᱤᱭᱳ ᱦᱚᱸ ᱚᱱᱟ ᱨᱮᱫᱚ ᱵᱚᱱ ᱯᱞᱮ ᱫᱟᱲᱮ ᱠᱮᱭᱟ᱾ ᱜᱟᱛᱮ ᱠᱚ, ᱱᱩᱠᱤᱱ ᱵᱟᱱᱟᱨ ᱵᱚᱭᱦᱟ ᱵᱳᱭᱜᱟᱱᱤᱠ ᱢᱤᱞᱟᱹᱣ ᱠᱟᱛᱮ ᱜᱮ ᱢᱤᱫᱴᱮᱡ ᱯᱷᱤᱞᱢ ᱠᱤᱱ ᱵᱮᱱᱟᱣ ᱠᱮᱫᱟ, ᱡᱟᱦᱟᱸ ᱯᱷᱤᱞᱢ ᱨᱮᱱᱟᱜ ᱧᱩᱛᱩᱢ ᱫᱚ ᱛᱟᱦᱮᱸ ᱞᱮᱱᱟ Workers Leaving the Lumiere Factory᱾ ᱜᱟᱛᱮ ᱠᱚ, ᱱᱚᱣᱟ ᱯᱷᱤᱞᱢ ᱨᱮᱫᱚ ᱪᱮᱫ ᱦᱚᱸ ᱵᱟᱝ ᱛᱟᱦᱮᱸ ᱞᱮᱱᱟ᱾ ᱡᱟᱦᱟᱸ ᱠᱟᱹᱢᱤ ᱦᱚᱲ ᱠᱚ ᱛᱟᱦᱮᱱᱟ ᱯᱷᱮᱠᱴᱨᱤ, ᱩᱱᱠᱩ ᱩᱰᱩᱠᱚᱜ ᱠᱚ ᱧᱮᱞᱚᱜ ᱠᱟᱱ ᱛᱟᱦᱮᱱᱟ᱾ ᱜᱟᱛᱮ ᱠᱚ, ᱱᱚᱣᱟ ᱯᱷᱤᱞᱢ ᱨᱮᱱᱟᱜ ᱡᱟᱦᱟᱸ ᱞᱟᱢᱵᱟᱭᱤ ᱛᱟᱦᱮᱸ ᱞᱮᱱᱟ, ᱚᱱᱟ ᱫᱚ ᱥᱤᱨᱯ ᱚᱨ ᱥᱤᱨᱯ ᱚᱱᱟ ᱫᱚ 45 ᱥᱮᱠᱮᱱᱰ ᱨᱮᱱᱟᱜ ᱛᱟᱦᱮᱸ ᱞᱮᱱᱟ ᱜᱟᱛᱮ ᱠᱚ᱾ ᱟᱨ ᱱᱚᱣᱟ ᱨᱮᱫᱚ ᱠᱳᱭ ᱟᱣᱟᱡᱽ ᱵᱟᱝ ᱛᱟᱦᱮᱸ ᱞᱮᱱᱟ, ᱥᱤᱨᱯ ᱱᱚᱣᱟ ᱫᱚ ᱵᱞᱮᱠ ᱮᱱᱰ ᱦᱳᱣᱟᱭᱤᱴ ᱜᱮ ᱛᱟᱦᱮᱸ ᱞᱮᱱᱟ᱾ ᱜᱟᱛᱮ ᱠᱚ, ᱯᱷᱟᱨᱥᱴ ᱴᱟᱭᱤᱢ ᱡᱟᱵ ᱱᱚᱣᱟ ᱯᱷᱤᱞᱢ ᱯᱚᱨᱫᱟ ᱨᱮᱠᱚ ᱯᱞᱮ ᱞᱮᱫᱟ, ᱛᱚ ᱟᱭᱢᱟ ᱜᱟᱱ ᱧᱮᱧᱮᱞ ᱦᱚᱲ ᱵᱟᱦᱨᱮ ᱠᱚ ᱫᱟᱹᱲ ᱩᱰᱩᱠ ᱞᱮᱱᱟ᱾ ᱟᱨ ᱜᱟᱛᱮ ᱠᱚ, ᱥᱤᱱᱮᱢᱟ ᱠᱤ ᱫᱩᱱᱤᱭᱟ ᱨᱮ ᱱᱚᱣᱟ ᱜᱮ ᱯᱮᱦᱞᱟ ᱯᱷᱤᱞᱢ ᱛᱟᱦᱮᱸ ᱞᱮᱱᱟ ᱟᱨ ᱱᱚᱣᱟ ᱯᱷᱤᱞᱢ ᱜᱮ ᱢᱤᱫᱴᱮᱡ ᱢᱟᱨᱟᱝ ᱤᱛᱤᱦᱟᱥ ᱮ ᱵᱮᱱᱟᱣ ᱠᱮᱫᱟ᱾ ᱜᱟᱛᱮ ᱠᱚ, ᱥᱩᱨᱩᱣᱟᱛᱤ ᱫᱚᱨ ᱨᱮᱫᱚ ᱥᱤᱨᱯ ᱚᱱᱠᱟᱱᱟᱜ ᱯᱷᱤᱞᱢ ᱵᱟᱱᱟᱜ ᱠᱟᱱ ᱛᱟᱦᱮᱱᱟ, ᱡᱟᱦᱟᱸ ᱯᱷᱤᱞᱢ ᱨᱮᱫᱚ ᱠᱳᱭ ᱟᱣᱟᱡᱽ ᱜᱮ ᱵᱟᱝ ᱛᱟᱦᱮᱱ ᱠᱟᱱ ᱛᱟᱦᱮᱱᱟ, ᱡᱟᱦᱟᱸ ᱫᱚ ᱟᱵᱚ ᱥᱟᱭᱞᱮᱱᱴ ᱯᱷᱤᱞᱢ ᱢᱮᱱᱛᱮ ᱵᱚᱱ ᱵᱟᱲᱟᱭᱮᱫ ᱛᱟᱦᱮᱱᱟ᱾ ᱜᱟᱛᱮ ᱠᱚ, ᱫᱷᱤᱨᱮ ᱫᱷᱤᱨᱮ ᱯᱷᱤᱞᱢ ᱨᱮᱱᱟᱜ ᱫᱚᱨ ᱫᱚ ᱰᱮᱵᱷᱞᱚᱯᱚᱜ ᱛᱮᱜᱮ ᱛᱟᱦᱮᱸᱭᱮᱱᱟ᱾ 1927 ᱢᱤᱫᱴᱮᱡ ᱚᱱᱠᱟᱱᱟᱜ ᱥᱟᱞ ᱛᱟᱦᱮᱸ ᱞᱮᱱᱟ, ᱡᱟᱦᱟᱸ ᱥᱟᱞ ᱨᱮ ᱢᱤᱫᱴᱮᱡ ᱯᱷᱟᱨᱥᱴ ᱵᱚᱞᱛᱤ ᱯᱷᱤᱞᱢ ᱵᱮᱱᱟᱣ ᱮᱱᱟ᱾ ᱜᱟᱛᱮ ᱠᱚ, ᱢᱮᱱ ᱫᱟᱲᱮᱭᱟᱜᱼᱟ ᱵᱚᱱ ᱚᱱᱟ ᱯᱷᱤᱞᱢ ᱨᱮᱫᱚ ᱟᱣᱟᱡᱽ ᱛᱟᱦᱮᱸ ᱞᱮᱱᱟ, ᱥᱮᱨᱮᱧ ᱛᱟᱦᱮᱸ ᱞᱮᱱᱟ, ᱰᱟᱭᱞᱚᱜᱽ ᱛᱟᱦᱮᱸ ᱞᱮᱱᱟ, ᱟᱨ ᱡᱟᱦᱟᱸ ᱯᱷᱤᱞᱢ ᱨᱮᱱᱟᱜ ᱧᱩᱛᱩᱢ ᱫᱚ ᱛᱟᱦᱮᱸ ᱞᱮᱱᱟ ᱫᱟ ᱡᱟᱡᱽ ᱥᱤᱝᱜᱟᱨ᱾ ᱟᱨ ᱱᱚᱣᱟ 1927 ᱠᱷᱚᱱ ᱵᱟᱫ ᱜᱮ ᱥᱤᱱᱮᱢᱟ ᱫᱚ ᱫᱷᱤᱨᱮ ᱫᱷᱤᱨᱮ ᱟᱹᱰᱤ ᱜᱮ ᱯᱟᱣᱟᱨᱯᱷᱩᱞ ᱟᱨ ᱥᱚᱠᱛᱤᱥᱟᱞᱤ ᱵᱮᱱᱟᱜ ᱥᱴᱟᱨᱴ ᱮᱱᱟ ᱜᱟᱛᱮ ᱠᱚ᱾ ᱛᱚᱵᱮ ᱫᱮᱞᱟ ᱜᱟᱛᱮ ᱠᱚ, ᱱᱤᱛᱚᱜ ᱫᱚ ᱟᱵᱚᱣᱟᱜ ᱵᱷᱟᱨᱚᱛ ᱫᱤᱥᱚᱢ ᱥᱮᱫ ᱵᱚᱱ ᱦᱤᱡᱩᱜᱼᱟ᱾ ᱵᱷᱟᱨᱚᱛ ᱫᱤᱥᱚᱢ ᱨᱮᱫᱚ ᱥᱟᱱᱟᱢ ᱠᱷᱚᱱ ᱞᱟᱦᱟᱨᱮ ᱡᱟᱦᱟᱸ ᱯᱷᱤᱞᱢ ᱵᱮᱱᱟᱣ ᱞᱮᱱᱟ, ᱚᱱᱟ ᱫᱚ ᱛᱟᱦᱮᱸ ᱞᱮᱱᱟ ᱨᱟᱡᱟ ᱦᱚᱨᱤᱥᱪᱚᱱᱫᱨᱚ᱾ ᱜᱟᱛᱮ ᱠᱚ, ᱱᱚᱣᱟ ᱯᱷᱤᱞᱢ ᱫᱚ ᱢᱤᱫᱴᱮᱱ ᱵᱞᱮᱠ ᱮᱱᱰ ᱦᱳᱣᱟᱭᱤᱴ ᱯᱷᱤᱞᱢ ᱛᱟᱦᱮᱸ ᱞᱮᱱᱟ ᱟᱨ ᱱᱚᱣᱟ ᱯᱷᱤᱞᱢ ᱨᱮᱱ ᱡᱟᱦᱟᱸᱭ ᱱᱤᱨᱫᱮᱥᱚᱠ ᱮ ᱛᱟᱦᱮᱸ ᱞᱮᱱᱟ, ᱩᱱᱤ ᱫᱚ ᱦᱩᱭᱩᱜ ᱠᱟᱱᱟ ᱫᱟᱫᱟ ᱥᱟᱦᱮᱵᱽ ᱯᱷᱟᱞᱠᱮ᱾ ᱜᱟᱛᱮ ᱠᱚ, ᱟᱹᱰᱤ ᱱᱟᱢᱤ ᱱᱤᱨᱫᱮᱥᱚᱠ ᱠᱟᱱᱟᱭ᱾ ᱱᱚᱣᱟ ᱴᱟᱭᱤᱢ ᱨᱮᱦᱚᱸ ᱩᱱᱤ ᱧᱩᱛᱩᱢ ᱛᱮ ᱯᱩᱨᱚᱥᱠᱟᱨ ᱦᱚᱸᱵᱚᱱ ᱧᱟᱢ ᱮᱫᱟ᱾ ᱜᱟᱛᱮ ᱠᱚ, ᱱᱚᱣᱟ ᱯᱷᱤᱞᱢ ᱨᱮᱫᱚ ᱡᱟᱦᱟᱸ ᱛᱤᱱᱟᱹᱜ ᱜᱮ ᱠᱮᱨᱮᱠᱴᱟᱨ ᱠᱚ ᱛᱟᱦᱮᱸ ᱞᱮᱱᱟ, ᱡᱮᱭᱥᱮ ᱯᱷᱤᱞᱢ ᱨᱮᱫᱚ ᱵᱟᱨᱭᱟ ᱠᱮᱨᱮᱠᱴᱟᱨ ᱠᱚ ᱛᱟᱦᱮᱱᱟ, ᱡᱮᱭᱥᱮ ᱩᱱ ᱥᱚᱢᱚᱭ ᱫᱚ ᱡᱟᱦᱟᱸ ᱞᱮᱰᱤᱥᱟᱜ ᱠᱮᱨᱮᱠᱴᱟᱨ ᱛᱟᱦᱮᱸ ᱞᱮᱱᱟ, ᱚᱱᱟ ᱦᱚᱸ ᱡᱮᱱᱴᱥ ᱜᱮ ᱚᱱᱟ ᱠᱮᱨᱮᱠᱴᱟᱨ ᱨᱮᱦᱚᱸ ᱠᱚ ᱛᱟᱦᱮᱱ ᱠᱟᱱ ᱛᱟᱦᱮᱱᱟ, ᱡᱟᱦᱟᱸ ᱫᱚ ᱟᱵᱚ ᱯᱷᱟᱨᱥᱴ ᱯᱷᱤᱞᱢ ᱟᱵᱚ ᱵᱷᱟᱨᱚᱛ ᱨᱮᱱᱟᱜ ᱨᱟᱡᱟ ᱦᱚᱨᱤᱥᱪᱚᱱᱫᱨᱚ ᱛᱟᱦᱮᱸ ᱞᱮᱱᱟ᱾ ᱜᱟᱛᱮ ᱠᱚ, ᱫᱷᱤᱨᱮ ᱫᱷᱤᱨᱮ ᱥᱤᱱᱮᱢᱟ ᱠᱤ ᱫᱩᱱᱤᱭᱟ ᱨᱮ ᱟᱵᱚ ᱵᱷᱟᱨᱚᱛ ᱫᱤᱥᱚᱢ ᱨᱮᱫᱚ ᱯᱷᱤᱞᱢ ᱦᱚᱸ ᱠᱟᱞᱟᱨᱯᱷᱩᱞ ᱦᱩᱭᱱᱟ, ᱨᱚᱝᱜᱤᱱ ᱯᱷᱤᱞᱢ ᱦᱩᱭᱱᱟ, ᱚᱱᱟᱨᱮ ᱟᱣᱟᱡᱽ ᱦᱚᱸ ᱛᱟᱦᱮᱱᱟ, ᱰᱟᱭᱞᱚᱜᱽ ᱦᱚᱸ ᱛᱟᱦᱮᱱᱟ, ᱥᱮᱨᱮᱧ ᱦᱚᱸ ᱛᱟᱦᱮᱱᱟ᱾ ᱟᱨ ᱱᱮᱛᱟᱨᱟᱜ ᱡᱟᱢᱟᱱᱟ ᱨᱮᱱᱟᱜ ᱟᱜᱟᱨ ᱯᱷᱤᱞᱢ ᱵᱚᱱ ᱧᱮᱞ ᱠᱷᱟᱱ, ᱡᱟᱦᱟᱸ ᱨᱮ ᱟᱵᱚ VFX ᱵᱚᱱ ᱧᱮᱞ ᱧᱟᱢᱟ, CGI ᱵᱚᱱ ᱧᱮᱞ ᱧᱟᱢᱟ, ᱥᱟᱛ ᱨᱮ 3D ᱵᱚᱱ ᱧᱮᱞ ᱧᱟᱢᱟ ᱜᱟᱛᱮ ᱠᱚ᱾ ᱛᱚ ᱯᱷᱤᱞᱢ ᱨᱮᱱᱟᱜ ᱡᱟᱦᱟᱸ ᱫᱩᱱᱤᱭᱟᱹ ᱛᱟᱦᱮᱸ ᱞᱮᱱᱟ, ᱠᱟᱯᱷᱤ ᱡᱟᱹᱥᱛᱤ ᱰᱮᱵᱷᱞᱚᱯ ᱪᱩᱠᱟᱹᱣ ᱠᱟᱱᱟ ᱱᱤᱛᱚᱜ ᱫᱚ᱾ ᱜᱟᱛᱮ ᱠᱚ, ᱱᱮᱛᱟᱨᱟᱜ ᱡᱩᱜᱽ ᱨᱮᱫᱚ ᱟᱵᱚ ᱴᱤᱵᱷᱤ ᱨᱮ ᱯᱷᱤᱞᱢ ᱵᱚᱱ ᱧᱮᱞ ᱫᱟᱲᱮᱭᱟᱜᱼᱟ, ᱢᱳᱵᱟᱭᱤᱞ ᱨᱮ ᱯᱷᱤᱞᱢ ᱵᱚᱱ ᱧᱮᱞ ᱫᱟᱲᱮᱭᱟᱜᱼᱟ, ᱥᱟᱛ ᱨᱮ ᱟᱭᱢᱟ ᱜᱟᱱ ᱚᱱᱠᱟ OTT platform ᱢᱮᱱᱟᱜᱼᱟ, ᱡᱟᱦᱟᱸ ᱨᱮ ᱟᱵᱚ ᱯᱷᱤᱞᱢ ᱵᱚᱱ ᱧᱮᱞ ᱧᱟᱢ ᱫᱟᱲᱮᱭᱟᱜᱼᱟ᱾ ᱱᱚᱣᱟ ᱡᱚᱛᱚ ᱠᱚᱨᱮᱱᱟᱜ ᱠᱟᱹᱦᱱᱤ ᱫᱚ ᱥᱩᱨᱩᱣᱟᱛ ᱦᱩᱭ ᱞᱮᱱᱟ ᱥᱤᱨᱤᱯ ᱚᱱᱟ 45 ᱥᱮᱠᱮᱱᱰ ᱨᱮᱱᱟᱜ ᱠᱟᱹᱦᱱᱤ ᱠᱷᱚᱱ᱾ ᱜᱟᱛᱮ ᱠᱚ, ᱯᱷᱤᱞᱢ ᱫᱚ ᱥᱤᱨᱤᱯ ᱢᱚᱱᱳᱨᱚᱧᱡᱚᱱ ᱨᱮᱱᱟᱜ ᱥᱟᱫᱷᱚᱱ ᱫᱚ ᱵᱟᱝ, ᱱᱚᱣᱟ ᱫᱚ ᱥᱚᱢᱟᱡᱽ ᱨᱮᱱᱟᱜ ᱟᱹᱨᱥᱤ ᱠᱟᱱᱟ, ᱢᱮᱱ ᱫᱟᱲᱮᱭᱟᱜᱼᱟ ᱵᱚᱱ ᱥᱚᱢᱟᱡᱽ ᱨᱮᱱᱟᱜ ᱟᱭᱱᱟ ᱠᱟᱱᱟ, ᱡᱟᱦᱟᱸᱛᱮ ᱟᱵᱚ ᱵᱚᱱ ᱵᱟᱲᱟᱭ ᱫᱟᱲᱮᱭᱟᱜ ᱠᱟᱱᱟ ᱟᱵᱚᱣᱟᱜ ᱥᱚᱢᱟᱡᱽ ᱞᱟᱦᱟ ᱪᱮᱫ ᱞᱮᱠᱟ ᱛᱟᱦᱮᱸ ᱞᱮᱱᱟ ᱟᱨ ᱱᱤᱛ ᱪᱮᱫ ᱞᱮᱠᱟ ᱢᱮᱱᱟᱜᱼᱟ᱾ ᱜᱟᱛᱮ ᱠᱚ, ᱱᱤᱛᱚᱜ ᱡᱟᱦᱟᱸ ᱱᱚᱣᱟ ᱪᱚᱢᱚᱠᱫᱟᱨ ᱫᱩᱱᱤᱭᱟᱹ ᱢᱮᱱᱟᱜᱼᱟ ᱥᱮ, ᱱᱚᱣᱟ ᱨᱮᱱᱟᱜ ᱥᱩᱨᱩᱣᱟᱛ ᱫᱚ ᱵᱟᱨᱭᱟ ᱵᱚᱭᱦᱟ ᱢᱤᱞᱟᱹᱣ ᱠᱟᱛᱮ ᱠᱤᱱ ᱥᱩᱨᱩᱣᱟᱛ ᱞᱮᱫᱟ, ᱡᱟᱦᱟᱸᱭᱟᱜ ᱧᱩᱛᱩᱢ ᱫᱚ ᱦᱩᱭᱩᱜ ᱠᱟᱱ ᱛᱟᱹᱠᱤᱱᱟ ᱞᱩᱭᱤᱥ ᱞᱩᱢᱤᱭᱟᱨ ᱟᱨ ᱟᱜᱚᱥᱛ ᱞᱩᱢᱤᱭᱟᱨ᱾ ᱜᱟᱛᱮ ᱠᱚ, ᱱᱩᱠᱤᱱ ᱟᱭᱢᱟ ᱟᱭᱢᱟ ᱥᱟᱨᱦᱟᱣ ᱵᱚᱱ ᱪᱟᱞ ᱟᱹᱠᱤᱱᱟ᱾ ᱛᱤᱦᱤᱧ ᱚᱱᱠᱟᱱᱟᱜ ᱯᱷᱤᱞᱢ ᱠᱷᱚᱱ ᱠᱤᱱ ᱥᱩᱨᱩ ᱠᱮᱫᱟ ᱟᱨ ᱛᱤᱦᱤᱧ ᱟᱵᱚ ᱴᱷᱮᱱ ᱢᱤᱫᱴᱮᱡ ᱵᱟᱴᱚᱱ ᱫᱟᱵᱟᱣ ᱢᱮ ᱟᱨ ᱢᱚᱡᱽ ᱢᱚᱡᱽ ᱥᱟᱱᱛᱟᱞᱤ ᱯᱷᱤᱞᱢ ᱥᱟᱶᱛᱮ ᱨᱮ ᱟᱭᱢᱟ ᱜᱟᱱ ᱞᱮᱝᱜᱩᱭᱮᱡᱽ ᱨᱮᱱᱟᱜ ᱯᱷᱤᱞᱢ ᱮᱢ ᱧᱮᱞ ᱧᱟᱢ ᱫᱟᱲᱮᱭᱟᱜᱼᱟ᱾ ᱟᱨ ᱫᱟᱢᱟᱱ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫ ᱛᱟᱵᱚᱱᱟ, ᱚᱱᱟ ᱞᱟᱹᱜᱤᱫ ᱛᱮ ᱟᱭᱢᱟ ᱟᱭᱢᱟ ᱥᱟᱨᱦᱟᱣ᱾